ᱥᱮᱠᱮᱱᱰ ᱠᱞᱟᱥ ᱛᱮ᱾ ᱟᱨ ᱮᱱᱠᱷᱟᱱ ᱩᱱ ᱡᱚᱠᱷᱟᱱ ᱚᱞᱚᱜ ᱯᱟᱲᱦᱟᱣ ᱡᱟᱹᱥᱛᱤ ᱵᱟᱝ ᱠᱚ ᱛᱟᱦᱮᱸ ᱠᱟᱱᱛᱮ ᱴᱤᱪᱟᱨ ᱨᱮᱱᱟᱜ ᱚᱵᱷᱟᱵᱽ ᱫᱚᱢᱮ᱾ ᱟᱫᱚ ᱮᱱ ᱨᱮᱦᱚᱸ ᱩᱱᱠᱤᱱ ᱨᱟᱭᱨᱚᱝᱯᱩᱨ ᱦᱟᱭ ᱥᱠᱩᱞ ᱨᱮ ᱢᱩᱬᱩᱫ ᱢᱟᱪᱮᱫ ᱠᱤᱱ ᱛᱟᱦᱮᱸ ᱠᱟᱱᱟ᱾ ᱟᱨ ᱢᱩᱬᱩᱫ ᱢᱟᱪᱮᱫ ᱠᱟᱛᱮ ᱨᱮᱦᱚᱸ ᱟᱹᱠᱤᱱ ᱠᱤᱱ ᱱᱚᱣᱟ ᱠᱤᱱ ᱧᱮᱞᱮᱜᱼᱟ, ᱟᱵᱚ ᱠᱚ ᱞᱟᱹᱜᱤᱫ ᱛᱮ ᱠᱮᱵᱚᱞ ᱥᱟᱱᱛᱟᱲ ᱥᱩᱢᱩᱝ ᱫᱚ ᱵᱟᱝ, ᱟᱵᱚ ᱟᱹᱫᱤᱵᱟᱹᱥᱤ ᱠᱚ ᱞᱟᱹᱜᱤᱫ ᱛᱮ, ᱟᱹᱫᱤᱵᱟᱹᱥᱤ ᱢᱟᱱᱮ ᱦᱚ, ᱢᱩᱱᱰᱟ, ᱳᱨᱟᱸᱣ, ᱠᱷᱟᱲᱭᱟ, ᱮᱢᱟᱱ ᱛᱮᱢᱟᱱ ᱡᱮᱛᱮ ᱠᱚ ᱦᱤᱡᱩᱜ ᱠᱟᱱᱟ᱾ ᱟᱹᱫᱤᱵᱟᱹᱥᱤ ᱠᱚ ᱞᱟᱹᱜᱤᱫ ᱛᱮ ᱩᱱᱠᱤᱱ ᱱᱚᱣᱟ ᱠᱤᱱ ᱩᱭᱦᱟᱹᱨ ᱠᱮᱫ, ᱪᱮᱫ ᱚᱱᱠᱟᱱ ᱡᱤᱱᱤᱥ ᱱᱩᱠᱩ ᱴᱷᱮᱱ ᱫᱚᱦᱚ ᱠᱟᱜ ᱫᱚᱨᱠᱟᱨ ᱡᱮ ᱟᱜᱟᱢ ᱫᱤᱱ ᱨᱮ ᱡᱮᱢᱚᱱ ᱚᱱᱟ ᱠᱟᱹᱢᱤ ᱨᱮ ᱞᱟᱜᱟᱜ ᱢᱟ᱾ ᱮᱱᱠᱷᱟᱱ ᱩᱱᱠᱤᱱ ᱪᱮᱫ ᱠᱤᱱ ᱪᱤᱠᱟᱹ ᱠᱮᱜᱼᱟ? ᱢᱤᱢᱤᱫᱴᱟᱝ ᱵᱟᱦᱟ ᱩᱛᱩ ᱠᱟᱛᱮ ᱠᱤᱱ ᱜᱟᱞᱟᱝ ᱠᱮᱜᱼᱟ᱾ ᱢᱤᱢᱤᱫᱴᱟᱝ ᱵᱟᱦᱟ ᱩᱛᱩ ᱠᱟᱛᱮ ᱠᱤᱱ ᱜᱟᱞᱟᱝ ᱠᱮᱜᱼᱟ᱾ ᱚᱱᱟ ᱵᱟᱦᱟ ᱜᱮ ᱦᱩᱭᱩᱜ ᱠᱟᱱᱟ ᱚᱞ ᱪᱤᱠᱤ, ᱡᱟᱦᱟᱸ ᱚᱞ ᱪᱤᱠᱤ ᱵᱚᱱ ᱯᱟᱲᱦᱟᱣ᱾ ᱟᱨ ᱩᱱᱠᱤᱱ ᱱᱚᱝᱠᱟ ᱠᱤᱱ ᱩᱭᱦᱟᱹᱨ ᱠᱮᱜᱼᱟ, ᱚᱸᱰᱮ ᱨᱟᱭᱨᱚᱝᱯᱩᱨ ᱦᱟᱭ ᱥᱠᱩᱞ ᱨᱮ ᱢᱩᱬᱩᱫ ᱢᱟᱪᱮᱫ ᱛᱟᱦᱮᱸ ᱠᱟᱛᱮ ᱜᱮ ᱱᱚᱝᱠᱟ ᱠᱤᱱ ᱩᱭᱦᱟᱹᱨ ᱠᱮᱜᱼᱟ, ᱪᱮᱠᱟ ᱱᱚᱣᱟ ᱫᱚ ᱟᱨᱦᱚᱸ ᱵᱟᱹᱲᱛᱤ ᱵᱚᱱ ᱯᱟᱥᱱᱟᱣᱟ᱾ ᱮᱱᱠᱷᱟᱱ ᱚᱱᱟ ᱥᱚᱢᱚᱭ ᱨᱮ ᱟᱹᱠᱤᱱᱤᱡ ᱢᱤᱫᱴᱟᱝ ᱜᱟᱛᱮ ᱛᱟᱦᱮᱸ ᱠᱟᱱᱟᱭ, ᱟᱸᱡᱚᱢ ᱟᱠᱟᱫ ᱜᱮᱭᱟ ᱵᱚᱱ ᱯᱟᱞᱮ, ᱫᱤᱥᱚᱢ ᱜᱚᱰᱮᱛ ᱢᱮᱱᱛᱮ ᱵᱚᱱ ᱵᱟᱲᱟᱭᱟ᱾ ᱪᱤᱞᱤ ᱧᱩᱛᱩᱢ? ᱥᱟᱹᱫᱷᱩ ᱥᱟᱢᱩ ᱢᱩᱨᱢᱩ᱾ ᱩᱱᱠᱤᱱ ᱫᱚᱠᱤᱱ ᱦᱩᱭᱩᱜ ᱠᱟᱱᱟ ᱡᱷᱩᱢᱟᱹᱲ ᱨᱮᱱᱟᱜ ᱠᱚᱞᱥᱚᱨᱟ ᱨᱮᱱ, ᱠᱚᱞᱥᱚᱨᱟ ᱟᱹᱛᱩ᱾ ᱩᱱᱠᱤᱱ ᱥᱟᱞᱟᱜ ᱠᱤᱱ ᱜᱟᱛᱮᱭᱮᱱ ᱛᱮ ᱠᱟᱹᱯᱤ ᱵᱩᱨᱩ ᱨᱮ ᱟᱹᱰᱤ ᱟᱭᱢᱟ ᱫᱤᱱ ᱠᱤᱱ ᱛᱟᱦᱮᱸ ᱞᱮᱱᱟ᱾ ᱟᱨ ᱟᱭᱢᱟ ᱫᱤᱱ ᱛᱟᱦᱮᱸ ᱠᱟᱛᱮ ᱚᱸᱰᱮ ᱚᱲᱟᱜ ᱦᱚᱸ ᱢᱤᱫᱴᱟᱝ ᱠᱩᱸᱵᱟᱹ ᱚᱲᱟᱜ ᱠᱤᱱ ᱛᱮᱭᱟᱨ ᱞᱟᱜᱼᱟ ᱡᱮ ᱛᱟᱦᱮᱸ ᱨᱮᱱᱟᱜ᱾ ᱟᱨ ᱚᱱᱠᱟ ᱫᱟᱨᱟᱭ ᱛᱮᱜᱮ ᱩᱱᱤ ᱥᱟᱹᱢᱩ ᱛᱤᱠᱤᱱ ᱫᱚ ᱡᱤᱵᱽᱼᱡᱤᱭᱟᱹᱞᱤ ᱡᱟᱦᱟᱸᱭ ᱵᱤᱨ ᱠᱚᱨᱮᱱ ᱠᱩᱞ, ᱵᱟᱱᱟ, ᱮᱢᱟᱱ ᱛᱮᱢᱟᱱ ᱪᱮᱬᱮ ᱪᱤᱯᱨᱩ ᱡᱮᱛᱮ ᱠᱚᱣᱟᱜ ᱨᱟᱦᱟ ᱠᱤᱱ ᱟᱹᱠᱤᱱ ᱠᱤᱱ ᱵᱟᱲᱟᱭ ᱞᱮᱫᱟ᱾ ᱟᱨ ᱵᱚᱱ ᱯᱟᱞᱮ ᱠᱤᱪᱷᱩ ᱟᱸᱡᱚᱢ ᱟᱠᱟᱫ ᱜᱮᱭᱟᱵᱚᱱ ᱢᱟᱲᱟᱝ ᱥᱮᱫ ᱡᱮ ᱩᱱᱠᱤᱱᱟᱜ ᱪᱚᱸᱜᱟ ᱢᱤᱫᱴᱟᱝ ᱛᱟᱦᱮᱸ ᱞᱮᱱᱟ᱾ ᱟᱨ ᱚᱱᱟ ᱪᱚᱸᱜᱟ ᱛᱮ ᱠᱤᱱ ᱨᱟᱜ ᱠᱤᱱ ᱫᱮᱠᱷᱟᱣᱟ, ᱨᱟᱜ᱾ ᱵᱟᱱᱟ ᱪᱮᱫ ᱞᱮᱠᱟ ᱠᱚ ᱦᱩᱠᱨᱟᱹᱜ, ᱪᱮᱫ ᱞᱮᱠᱟ ᱵᱟᱱᱟ ᱠᱚ ᱤᱭᱟᱹᱭᱟ, ᱠᱩᱞ ᱪᱮᱫ ᱞᱮᱠᱟᱭ ᱦᱩᱠᱨᱟᱹᱜᱼᱟ, ᱚᱱᱟ ᱠᱚᱨᱮᱱᱟᱜ ᱪᱮᱬᱮ ᱪᱮᱫ ᱞᱮᱠᱟ ᱠᱚ ᱨᱟᱜᱟ, ᱡᱮᱛᱮ ᱡᱟᱦᱟᱱ ᱪᱮᱬᱮ, ᱚᱱᱟ ᱠᱚ ᱛᱟᱹᱠᱤᱱ ᱟᱹᱠᱤᱱ ᱴᱷᱮᱱ ᱜᱩᱱ ᱛᱟᱦᱮᱸ ᱞᱮᱱᱟ᱾ ᱟᱨ ᱩᱱᱠᱤᱱ ᱫᱚ ᱩᱱᱠᱤᱱ ᱜᱟᱛᱮ ᱜᱟᱯᱟᱛᱮ ᱠᱟᱛᱮ, ᱟᱨᱦᱚᱸ ᱮᱴᱟᱜ ᱠᱚᱨᱮᱱ ᱢᱟ ᱢᱮᱱᱟᱜ ᱠᱚᱜᱮ, ᱥᱟᱶᱛᱮ ᱜᱟᱛᱮ ᱜᱟᱯᱟᱛᱮ ᱠᱟᱛᱮ ᱩᱱᱠᱤᱱ ᱫᱚ ᱫᱤᱥᱚᱢ ᱫᱤᱥᱚᱢ ᱠᱤᱱ ᱫᱟᱬᱟ ᱠᱮᱫᱟ᱾ ᱵᱤᱦᱟᱨ ᱩᱱ ᱡᱚᱠᱷᱚᱱ ᱛᱟᱦᱮᱸ ᱞᱮᱱ ᱛᱟᱵᱚᱱᱟ, ᱵᱤᱦᱟᱨ, ᱵᱮᱝᱜᱚᱞ, ᱩᱲᱤᱥᱥᱟ, ᱟᱥᱟᱢ, ᱜᱚᱴᱟ ᱩᱱᱠᱤᱱ ᱠᱤᱱ ᱫᱟᱬᱟ ᱠᱮᱜᱼᱟ ᱟᱨ ᱠᱤᱱ ᱥᱮᱸᱫᱽᱨᱟ ᱧᱟᱢ ᱠᱮᱫ ᱠᱚᱣᱟ ᱚᱱᱠᱟᱱ ᱜᱟᱛᱮ ᱜᱟᱯᱟᱛᱮ ᱠᱚ᱾ ᱟᱨ ᱚᱱᱠᱟ ᱠᱟᱛᱮ ᱩᱱᱠᱩ ᱥᱟᱞᱟᱜ ᱪᱮᱫ ᱞᱮᱠᱟᱨᱮ ᱢᱟᱲᱟᱝ ᱥᱮᱫ ᱵᱚᱱ ᱤᱭᱟᱹᱭᱟ᱾ ᱴᱷᱤᱠ ᱚᱱᱠᱟᱱ ᱚᱠᱛᱚ ᱨᱮ ᱟᱨᱦᱚᱸ ᱞᱤᱧ ᱞᱟᱹᱭᱟ, ᱱᱚᱰᱮ ᱠᱚᱨᱚᱱᱰᱤ ᱨᱮ ᱯᱩᱨᱢᱟᱞ ᱠᱤᱥᱠᱩ ᱛᱟᱹᱠᱤᱱ ᱥᱟᱞᱟᱜ ᱧᱟᱯᱟᱢ ᱦᱩᱭᱮᱱ ᱛᱟᱹᱠᱤᱱᱟ᱾ ᱩᱱᱠᱤᱱ ᱥᱟᱞᱟᱜ ᱛᱟᱭᱚᱢ ᱜᱟᱯᱟᱞ ᱢᱟᱨᱟᱣ ᱠᱟᱛᱮ ᱩᱱᱠᱤᱱ ᱫᱚ ᱪᱮᱫ ᱠᱤᱱ ᱪᱤᱠᱟ ᱠᱮᱜᱼᱟ? ᱯᱨᱮᱥ ᱚᱸᱰᱮ ᱠᱷᱩᱞᱟᱹᱣ ᱠᱮᱜᱼᱟ ᱠᱤᱱ᱾ ᱯᱩᱨᱢᱟᱞ ᱠᱤᱥᱠᱩ, ᱵᱟᱲᱟᱭ ᱜᱮᱭᱟᱵᱚᱱ ᱯᱟᱞᱮ᱾ ᱟᱨ ᱯᱨᱮᱥ ᱠᱤᱱ ᱠᱷᱩᱞᱟᱹᱣ ᱠᱮᱜᱼᱟ᱾ ᱩᱱ ᱡᱚᱠᱷᱟᱱ ᱜᱮ ᱯᱨᱮᱥ ᱠᱷᱩᱞᱟᱹᱣ, ᱭᱟᱱᱤ ᱠᱤ ᱱᱚᱰᱮ ᱢᱟ ᱟᱨᱦᱚᱸ ᱠᱟᱹᱢᱤ ᱵᱟᱹᱲᱛᱤᱜ ᱜᱮᱭᱟ᱾ ᱠᱟᱴ ᱨᱮᱱᱟᱜ ᱤᱭᱟᱹ ᱠᱤᱱ ᱛᱮᱭᱟᱨᱟ, ᱪᱮᱫ ᱡᱟᱦᱟᱸ ᱱᱟᱦᱟᱜ ᱚᱠᱷᱚᱨ ᱠᱚ ᱱᱟᱦᱟᱜ, ᱛᱚᱵᱮ ᱛᱚ ᱚᱱᱟ ᱤᱭᱟᱹᱜᱼᱟ ᱯᱨᱮᱥ ᱨᱮ᱾ ᱮᱱᱠᱷᱟᱱ ᱚᱱᱠᱟ ᱫᱟᱨᱟᱭ ᱛᱮ ᱩᱱᱠᱤᱱ ᱫᱚ ᱞᱟᱥᱴ ᱨᱮ 6 ᱯᱷᱮᱵᱽᱨᱩᱣᱟᱨᱤ, 6/2/1947 ᱨᱮ ᱩᱱᱠᱤᱱ ᱫᱚ ᱦᱟᱭ ᱥᱠᱩᱞ ᱦᱮᱰ ᱯᱳᱥᱴ ᱡᱟᱦᱟᱸ ᱢᱩᱬᱩᱫ ᱢᱟᱪᱮᱫ ᱠᱷᱚᱱ ᱤᱥᱛᱤᱯᱷᱟ ᱠᱤᱱ ᱮᱢ ᱠᱮᱜᱼᱟ ᱥᱠᱩᱞ ᱠᱷᱚᱱ, 6/2/1947᱾ ᱟᱨ ᱱᱚᱰᱮ ᱠᱤᱱ ᱪᱷᱩᱴᱟᱹᱣ ᱮᱱᱟ᱾ ᱪᱮᱫ ᱨᱮ? ᱢᱟᱱᱮ ᱠᱚᱨᱚᱱᱰᱤ ᱨᱮᱠᱤᱱ ᱪᱷᱩᱴᱟᱹᱣ ᱮᱱᱟ ᱚᱱᱟ ᱤᱭᱟᱹ ᱨᱮ᱾ ᱟᱨ ᱚᱱᱠᱟ ᱚᱱᱠᱟᱛᱮ ᱚᱠᱠᱷᱚᱨ ᱠᱚ ᱛᱮᱭᱟᱨ ᱠᱟᱛᱮ ᱪᱷᱟᱯᱟ ᱠᱚ ᱥᱚᱫᱚᱨ ᱮᱫᱟ᱾ ᱦᱮᱸ, ᱞᱟᱦᱟ ᱯᱨᱮᱥ, ᱞᱟᱦᱟ ᱯᱨᱮᱥ ᱵᱚᱱ ᱵᱟᱲᱟᱭ ᱜᱮᱭᱟ᱾ ᱟᱪᱪᱷᱟ, ᱱᱩᱠᱤᱱᱤᱡ ᱜᱟᱛᱮᱭᱟᱜ ᱟᱨ ᱢᱤᱫᱴᱟᱝ ᱠᱟᱛᱷᱟ, ᱡᱟᱦᱟᱸ ᱠᱚ ᱡᱩᱫᱤ ᱵᱟᱵᱚᱱ ᱵᱟᱲᱟᱭᱟ, ᱡᱟᱦᱟᱸ ᱞᱤᱧ ᱞᱟᱹᱭ ᱠᱮᱜᱼᱟ ᱫᱤᱥᱚᱢ ᱜᱚᱰᱮᱛ ᱵᱚᱱ ᱢᱮᱛᱟᱭ ᱠᱟᱱ, ᱩᱱᱠᱤᱱ ᱟᱹᱞᱤᱧ ᱢᱟ ᱵᱟᱱᱟ ᱦᱚᱲ ᱞᱤᱧ ᱧᱮᱞ ᱟᱠᱟᱫ ᱠᱤᱱ ᱛᱟᱦᱮᱸᱫ, ᱵᱟᱱᱟ ᱦᱚᱲ ᱞᱤᱧ ᱧᱮᱞ ᱟᱠᱟᱫ ᱠᱤᱱᱟ ᱢᱟᱲᱟᱝ ᱥᱮᱫᱟᱜ ᱠᱟᱛᱷᱟ᱾ ᱟᱨ ᱧᱮᱞ ᱧᱮᱞ ᱛᱮᱜᱮ ᱠᱤᱱ ᱵᱚᱸᱜᱟ ᱜᱚᱫ ᱮᱱ ᱛᱟᱵᱚᱱᱟ, ᱢᱟᱱᱮ ᱟᱵᱚ ᱠᱚ ᱵᱟᱹᱜᱤ ᱠᱟᱛᱮᱫ᱾ ᱟᱫᱚ ᱮᱱᱨᱮᱦᱚᱸ ᱩᱱᱠᱤᱱᱟᱜ ᱪᱮᱫ ᱠᱚ ᱢᱮᱱᱟ, ᱢᱤᱫᱴᱮᱱ ᱠᱟᱛᱷᱟ ᱢᱮᱱᱟᱜ ᱞᱮᱠᱟ, ᱵᱟᱦᱟ ᱫᱚ ᱧᱩᱨᱦᱟᱹ ᱟᱠᱟᱱᱟ, ᱧᱩᱨ ᱟᱠᱟᱱᱟ, ᱢᱮᱱᱠᱷᱟᱱ ᱚᱱᱟ ᱨᱮᱱᱟᱜ ᱥᱚ ᱫᱚ ᱢᱮᱱᱟᱜᱼᱟ᱾ ᱜᱟᱵᱮ ᱫᱚ ᱪᱟᱵᱟ ᱟᱠᱟᱱᱟ, ᱨᱚᱦᱚᱲ ᱪᱟᱵᱟ ᱟᱠᱟᱱᱟ, ᱢᱮᱱᱠᱷᱟᱱ ᱚᱱᱟ ᱨᱮᱱᱟᱜ ᱡᱟᱝ ᱛᱮᱫ ᱢᱮᱱᱟᱜᱼᱟ᱾ ᱢᱮᱱᱟᱜᱼᱟ ᱥᱮ ᱵᱟᱝ? ᱦᱮᱸ, ᱚᱱᱮ ᱚᱱᱠᱟ ᱜᱮ ᱱᱩᱠᱤᱱ ᱵᱟᱹᱱᱩᱜ ᱠᱤᱱ ᱨᱮᱦᱚᱸ ᱩᱱᱠᱤᱱᱟᱜ ᱧᱩᱛᱩᱢ ᱱᱤᱛᱚᱜ ᱦᱚᱸᱵᱚᱱ ᱩᱭᱦᱟᱹᱨᱮᱫ ᱜᱮᱭᱟ ᱥᱮ ᱵᱟᱵᱚᱱ ᱩᱭᱦᱟᱹᱨᱮᱫ? ᱩᱭᱦᱟᱹᱨᱮᱫ ᱜᱮᱭᱟ ᱵᱚᱱ᱾ ᱟᱨ ᱢᱟᱲᱟᱝ ᱥᱮᱫ ᱦᱚᱸ ᱱᱩᱠᱤᱱᱟᱜ ᱛᱟᱦᱮᱱ ᱜᱮᱭᱟ᱾ ᱟᱫᱚ ᱩᱱᱠᱤᱱᱟᱜ ᱜᱟᱛᱮ ᱠᱤᱱᱟᱜ ᱠᱟᱛᱷᱟ ᱞᱤᱧ ᱞᱟᱹᱭᱮᱫ ᱛᱟᱦᱮᱸᱫ ᱢᱤᱫᱴᱟᱝ, ᱥᱟᱢᱩ ᱢᱩᱨᱢᱩ ᱛᱟᱹᱠᱤᱱᱟᱜ᱾ ᱱᱚᱰᱮ ᱟᱵᱚ ᱥᱩᱨ ᱨᱮᱜᱮ ᱢᱮᱱᱟᱜᱼᱟ ᱠᱮᱰᱚ ᱟᱹᱛᱩ᱾ ᱟᱹᱞᱤᱧ ᱦᱚᱸ ᱱᱟᱜ ᱠᱮᱰᱚ ᱨᱮᱱ ᱠᱟᱱ ᱜᱮᱭᱟᱞᱤᱧ᱾ ᱧᱮᱞ ᱟᱠᱟᱫ ᱵᱚᱱ ᱥᱮ ᱵᱟᱝᱟ ᱡᱚᱛᱚ ᱦᱚᱲ ᱫᱚ ᱱᱟᱜ᱾ ᱱᱚᱰᱮ ᱥᱩᱨ ᱨᱮᱜᱮ ᱢᱮᱱᱟᱜᱼᱟ᱾ ᱦᱮᱸ, ᱚᱱᱟ ᱠᱮᱰᱚ ᱟᱹᱛᱩ ᱨᱮ ᱩᱱᱠᱤᱱ ᱢᱟ ᱟᱞᱮ ᱚᱲᱟᱜ ᱨᱮᱜᱮ ᱠᱤᱱ ᱛᱟᱦᱮᱸ ᱞᱮᱱᱟ, ᱥᱟᱢᱩ ᱢᱩᱨᱢᱩ ᱢᱟ ᱟᱞᱮ ᱨᱮᱱ ᱜᱮ ᱱᱟᱦᱟᱜ ᱠᱟᱱᱟ ᱠᱤᱱ, ᱢᱟᱱᱮ ᱱᱤᱡᱮ ᱜᱚᱲᱚᱢ ᱦᱟᱲᱟᱢ ᱠᱟᱱ ᱜᱮᱭᱟᱭ᱾ ᱟᱫᱚ ᱮᱱᱠᱷᱟᱱ ᱚᱸᱰᱮ ᱠᱩᱞᱦᱤ ᱵᱷᱤᱛ ᱨᱮ ᱛᱟᱹᱨᱩᱵᱟᱜ ᱪᱤᱛᱟᱹᱨ ᱠᱤᱱ ᱛᱮᱭᱟᱨ ᱞᱟᱜᱼᱟ᱾ ᱪᱤᱞᱤ? ᱛᱟᱹᱨᱩᱵ, ᱭᱟᱱᱤ ᱠᱤ ᱠᱩᱞ᱾ ᱩᱱᱤᱭᱟᱜ ᱪᱤᱛᱟᱹᱨ ᱠᱤᱱ ᱛᱮᱭᱟᱨ ᱞᱟᱜᱼᱟ᱾ ᱚᱱᱟ ᱪᱤᱛᱟᱹᱨ ᱧᱮᱞ ᱠᱟᱛᱮ ᱚᱱᱠᱟᱛᱮ ᱡᱟᱦᱟᱸ ᱥᱮᱛᱟᱜ ᱠᱚ ᱟᱲᱟᱜ ᱠᱚᱣᱟ ᱰᱟᱹᱝᱨᱤ ᱠᱚ, ᱦᱮᱸ, ᱟᱲᱟᱜ ᱠᱚᱣᱟ ᱠᱚ ᱥᱮ ᱥᱮᱱᱚᱜ ᱟᱠᱚ, ᱚᱸᱰᱮ ᱵᱟᱠᱚ ᱯᱟᱨᱚᱢᱚᱜᱼᱟ᱾ ᱵᱚᱛᱚᱨᱚᱜ᱾ ᱚᱸᱰᱮ ᱠᱚ ᱧᱮᱞ ᱞᱟᱠᱟᱫ ᱠᱤᱱ ᱠᱷᱟᱱ ᱮᱠᱫᱚᱢ ᱚᱸᱰᱮ ᱠᱷᱚᱱ ᱠᱚ ᱨᱩᱣᱟᱹᱲ ᱜᱮᱭᱟ᱾ ᱩᱱᱠᱤᱱᱟᱜ ᱵᱚᱸᱜᱟ ᱫᱟᱲᱮ ᱜᱮ ᱩᱱᱟᱹᱜ ᱛᱟᱦᱮᱸ ᱞᱮᱱᱟ ᱡᱮ ᱥᱟᱹᱨᱤ ᱮᱠᱫᱚᱢ ᱠᱩᱞ ᱞᱮᱠᱟ ᱠᱤᱱ ᱛᱮᱭᱟᱨ ᱞᱮᱫᱟ, ᱢᱟᱱᱮ ᱡᱤᱣᱤᱫᱤᱡ ᱞᱮᱠᱟ᱾ ᱵᱚᱸᱜᱟ ᱫᱟᱲᱮ ᱛᱮ ᱚᱱᱟ ᱫᱚ᱾ ᱵᱟᱝᱠᱷᱟᱱ ᱠᱤ ᱚᱱᱠᱟ ᱦᱩᱭᱩᱜᱼᱟ? ᱱᱮᱛᱟᱨ ᱡᱟᱦᱟᱸ ᱜᱮ ᱪᱤᱛᱟᱹᱨ ᱛᱮᱭᱟᱨ ᱢᱟᱥᱮ ᱚᱱᱠᱟ ᱯᱟᱨᱚᱢᱚᱜᱼᱟ ᱥᱮ ᱵᱟᱝ? ᱟᱨ ᱢᱤᱫ ᱠᱟᱛᱷᱟ, ᱡᱟᱦᱟᱸ ᱠᱚᱵᱚᱱ ᱵᱟᱲᱟᱭ ᱠᱟᱜᱼᱟ, ᱚᱸᱰᱮ ᱜᱮ ᱢᱤᱫᱴᱟᱝ, ᱱᱮᱛᱟᱨ ᱫᱚ ᱱᱟᱜ ᱚᱱᱟ ᱟᱦᱟᱨ ᱫᱚ ᱮᱴᱟᱜ ᱞᱮᱠᱟᱭᱮᱱᱟ᱾ ᱭᱟᱱᱤ ᱠᱤ ᱢᱟᱲᱟᱝ ᱫᱚ ᱛᱟᱦᱮᱸ ᱞᱮᱱᱟ ᱚᱱᱟ ᱟᱦᱟᱨ ᱫᱚ ᱟᱹᱰᱤ, ᱚᱱᱟ ᱟᱦᱟᱨ ᱨᱮ ᱠᱩᱲᱤ ᱦᱚᱯᱚᱱ ᱵᱟᱠᱚ ᱪᱟᱞᱟᱜᱼᱟ, ᱠᱚᱲᱟ ᱦᱚᱯᱚᱱ ᱦᱚᱸ ᱵᱟᱠᱚ ᱩᱢᱩᱜᱼᱟ, ᱵᱟᱠᱚ ᱰᱟᱹᱵᱽᱨᱟᱹᱜᱼᱟ᱾ ᱜᱚᱴᱟ ᱨᱤᱧ ᱢᱮᱱᱟ ᱵᱚᱱᱟ, ᱵᱩᱡᱷᱟᱹᱣᱮᱫᱼᱟ ᱵᱚᱱ ᱥᱮ? ᱩᱢᱩᱜ ᱢᱮᱱᱠᱷᱟᱱ ᱱᱚᱛᱮ ᱫᱚ ᱩᱢᱩᱜ ᱦᱚᱸᱠᱚ ᱢᱮᱱ ᱜᱮᱭᱟ, ᱮᱴᱟᱜ ᱠᱚᱥᱮᱫ ᱰᱟᱹᱵᱽᱨᱟᱹ ᱠᱚ ᱢᱮᱱᱟ, ᱨᱮᱭᱟᱲᱚᱜ ᱠᱚ ᱢᱮᱱᱟ, ᱟᱹᱰᱤ ᱨᱚᱠᱚᱢ ᱠᱚ ᱢᱮᱱᱟ᱾ ᱢᱮᱱᱠᱷᱟᱱ ᱱᱮᱛᱟᱨ ᱫᱚ ᱚᱸᱰᱮ ᱡᱮᱛᱮᱭᱟᱜ ᱪᱟᱞᱟᱜ ᱠᱟᱱᱟ᱾ ᱚᱱᱟ ᱟᱦᱟᱨ ᱨᱮ ᱱᱩᱠᱤᱱ ᱤᱭᱟᱹ ᱛᱤᱠᱤᱱ ᱜᱮ, ᱡᱟᱦᱟᱸᱭ ᱥᱟᱹᱫᱷᱩ ᱥᱟᱢᱩ ᱢᱩᱨᱢᱩ ᱛᱤᱠᱤᱱ ᱜᱮ ᱵᱟᱹᱨᱪᱷᱤ ᱠᱤᱱ ᱤᱭᱟᱹ ᱞᱟᱜᱼᱟ, ᱵᱟᱹᱨᱪᱷᱤ ᱦᱩᱰᱤᱧ ᱫᱷᱟᱨᱟ ᱛᱟᱹᱠᱤᱱ ᱛᱟᱦᱮᱱᱟ᱾ ᱚᱸᱰᱮ ᱠᱤᱱ ᱞᱮᱜᱫᱟ ᱞᱟᱜᱼᱟ ᱟᱲᱮ ᱠᱷᱚᱱ ᱫᱟᱜ ᱵᱷᱤᱛᱨᱤ ᱱᱟᱦᱟᱜ᱾ ᱟᱨ ᱠᱤᱱ ᱩᱱᱩᱢᱚᱜᱼᱟ ᱱᱚᱰᱮ, ᱟᱨ ᱠᱤᱱ ᱚᱱᱟ ᱠᱤᱱ ᱟᱹᱜᱩᱭᱟ᱾ ᱮᱱᱠᱷᱟᱱ ᱚᱱᱟ ᱫᱚ ᱪᱮᱫ ᱵᱤᱱ ᱵᱩᱡᱷᱟᱹᱣᱟ? ᱵᱟᱹᱨᱪᱷᱤ, ᱵᱟᱹᱨᱪᱷᱤ ᱪᱮᱫ ᱵᱤᱱ ᱢᱮᱛᱟᱜᱼᱟ? ᱵᱟᱹᱨᱪᱷᱤ ᱛᱟᱦᱮᱱ ᱠᱟᱱᱟ᱾ ᱵᱷᱟᱞᱟ ᱴᱟᱭᱤᱯ᱾ ᱛᱨᱤᱥᱩᱞ᱾ ᱦᱮᱸ, ᱦᱩᱰᱤᱧ ᱫᱷᱟᱨᱟ᱾ ᱚᱱᱟ ᱠᱤᱱ ᱤᱭᱟᱹ ᱠᱟᱜᱼᱟ ᱟᱨ ᱱᱚᱰᱮ ᱠᱤᱱ ᱩᱱᱩᱢ, ᱜᱷᱟᱴ ᱨᱮᱜᱮ ᱠᱤᱱ ᱩᱱᱩᱢᱚᱜᱼᱟ ᱠᱤᱪᱷᱩ ᱜᱷᱟᱹᱲᱤᱡ᱾ ᱟᱨ ᱚᱱᱟ ᱠᱤᱱ ᱟᱹᱜᱩᱭᱟ᱾ ᱮᱱᱠᱷᱟᱱ ᱴᱷᱤᱠᱟᱹᱭ ᱯᱮ, ᱱᱚᱣᱟ ᱫᱚ ᱪᱮᱫ ᱠᱟᱱᱟ? ᱥᱮ ᱡᱟᱹᱫᱩ ᱠᱟᱱ ᱛᱟᱹᱠᱤᱱᱟ ᱥᱮ ᱪᱮᱫ ᱠᱟᱱᱟ? ᱟᱹᱞᱤᱧ ᱢᱟ ᱧᱮᱞ ᱦᱚᱸᱞᱤᱧ ᱧᱮᱞ ᱞᱮᱫ ᱠᱤᱱᱟ᱾ ᱟᱨ ᱦᱟᱹᱞᱤ ᱨᱮᱜᱮ ᱱᱚᱰᱮ ᱠᱤᱱ ᱵᱚᱸᱜᱟᱭᱮᱱ ᱛᱮ ᱠᱟᱨᱟᱱᱰᱤ ᱨᱮ ᱩᱱᱠᱤᱱᱟᱜ ᱤᱭᱟᱹ ᱫᱚ ᱦᱩᱭᱮᱱᱟ᱾ ᱩᱱᱠᱤᱱ ᱤᱫᱤ ᱠᱟᱛᱮ ᱤᱱᱟᱹᱜ ᱜᱮᱞᱤᱧ ᱞᱟᱹᱭᱟ᱾ ᱢᱮᱱᱠᱷᱟᱱ ᱱᱟᱛᱮᱱᱟᱜ ᱠᱟᱛᱷᱟ, ᱯᱚᱱᱰᱤᱛ ᱛᱟᱹᱠᱤᱱᱟᱜ ᱠᱟᱛᱷᱟ ᱟᱹᱰᱤ ᱛᱮᱫ ᱚᱱᱟ ᱦᱩᱭᱮᱱ ᱜᱮᱭᱟ᱾ ᱱᱚᱰᱮ ᱪᱮᱢᱮᱧᱡᱩᱲᱤ ᱨᱮᱦᱚᱸ ᱢᱤᱫ ᱫᱷᱟᱣ ᱢᱤᱫᱩᱱ ᱛᱟᱦᱮᱸ ᱞᱮᱱᱟ᱾ ᱟᱸᱡᱚᱢ ᱟᱠᱟᱫ ᱜᱮᱭᱟ ᱵᱚᱱ᱾ ᱦᱳᱭ ᱜᱚᱢᱠᱮ᱾ ᱪᱮᱢᱮᱧᱡᱩᱲᱤ ᱨᱮ ᱢᱤᱫᱩᱱ ᱛᱟᱦᱮᱸ ᱞᱮᱱᱟ, ᱜᱩᱨᱩ ᱜᱚᱢᱠᱮ ᱛᱟᱹᱠᱤᱱ ᱠᱤᱱ ᱦᱮᱡᱼᱟ, ᱥᱟᱱᱟᱢ ᱦᱚᱲ ᱚᱸᱰᱮ ᱠᱚ ᱡᱟᱨᱣᱟ ᱞᱮᱱᱟ᱾ ᱤᱱᱟᱹ ᱯᱚᱨᱮ ᱟᱨᱦᱚᱸ ᱪᱮᱢᱮᱧᱡᱩᱲᱤ, ᱠᱮᱲᱩ ᱠᱚᱪᱟ ᱨᱮᱦᱚᱸ, ᱚᱸᱰᱮ ᱦᱚᱸ ᱠᱤᱱ ᱪᱟᱞᱟᱣᱟ᱾ ᱟᱨ ᱚᱱᱟ ᱥᱟᱶ ᱥᱟᱶᱛᱮ ᱪᱟᱠᱩᱞᱤᱭᱟᱹ ᱨᱮᱭᱟᱜ ᱧᱮᱞ ᱟᱠᱟᱫ ᱜᱮᱭᱟ ᱵᱚᱱ, ᱵᱮᱸᱛ ᱠᱚᱸᱫᱽᱨᱤ ᱰᱟᱹᱦᱤ ᱵᱚᱱ ᱧᱮᱞ ᱟᱠᱟᱫ ᱥᱟᱱᱟᱢ ᱠᱚ? ᱡᱟᱦᱟᱸ ᱠᱚᱵᱚᱱ ᱧᱮᱞ ᱟᱠᱟᱫ, ᱡᱚᱛᱚ ᱦᱚᱲ ᱫᱚ ᱯᱟᱞᱮ ᱵᱟᱵᱚᱱ ᱧᱮᱞ ᱟᱠᱟᱫ᱾ ᱚᱸᱰᱮ ᱩᱱᱤ 77 ᱥᱟᱞ ᱨᱮ, 1977 ᱥᱟᱞ ᱨᱮ ᱢᱤᱫᱴᱟᱝ ᱫᱟᱨᱮ ᱠᱤᱱ ᱤᱭᱟᱹ ᱠᱮᱫᱮᱭᱟ, ᱟᱹᱠᱤᱱᱟᱜ ᱤᱭᱟᱹᱛᱮ᱾ ᱢᱟᱱᱮ ᱥᱟᱱᱟᱢ ᱦᱚᱲ ᱠᱚ ᱡᱟᱨᱣᱟᱭᱮᱱᱟ ᱟᱨ ᱚᱸᱰᱮ ᱢᱤᱫᱴᱟᱝ ᱟᱹᱰᱤ ᱢᱟᱨᱟᱝ ᱟᱹᱫᱤᱵᱟᱹᱥᱤᱭᱟᱜ ᱟᱵᱚᱣᱟᱜ ᱜᱚᱴᱷᱚᱱ ᱠᱤ ᱡᱩᱢᱤᱫ ᱤᱭᱟᱹ ᱠᱮᱫ ᱫᱟᱨᱟᱭ ᱛᱮ ᱚᱸᱰᱮ ᱢᱤᱫᱴᱟᱝ ᱫᱟᱲᱮ ᱵᱚᱱ, ᱚᱸᱰᱮ ᱵᱚᱱ ᱤᱭᱟᱹ ᱠᱮᱫᱮᱭᱟ, ᱢᱟᱱᱮ ᱪᱮᱫ, ᱵᱚᱸᱜᱟ ᱠᱮᱫᱮᱭᱟ ᱵᱚᱱ᱾ ᱤᱱᱟᱹ ᱯᱚᱨᱮ ᱱᱟᱛᱮᱱᱟᱜ ᱦᱟᱱᱛᱮ ᱱᱟᱛᱮ ᱩᱱᱠᱤᱱ ᱢᱟᱠᱤᱱ ᱪᱟᱞᱟᱣ ᱵᱟᱲᱟᱭᱮᱱ ᱜᱮ, ᱦᱟᱱᱛᱮ ᱜᱚᱴᱟ ᱜᱮ ᱢᱟᱱᱮ ᱱᱚᱣᱟ ᱤᱭᱟᱹ ᱨᱮᱱᱟᱜ, ᱚᱞ ᱪᱤᱠᱤ ᱨᱮᱱᱟᱜ ᱟᱹᱠᱤᱱ ᱟᱹᱰᱤ ᱟᱹᱰᱤ ᱦᱟᱱᱮ ᱛᱟᱢᱵᱟ ᱯᱟᱴᱟ, ᱵᱮᱝᱜᱚᱞ ᱥᱚᱨᱠᱟᱨ ᱠᱷᱚᱱ, ᱮᱢᱟᱱ ᱠᱷᱚᱱ ᱫᱚᱢᱮ ᱠᱤᱱ ᱧᱟᱢ ᱵᱟᱲᱟ ᱠᱮᱫ ᱜᱮᱭᱟ᱾ ᱦᱮᱸ, ᱧᱟᱢ ᱠᱟᱛᱮ ᱨᱮᱦᱚᱸ ᱟᱨ ᱢᱤᱫᱴᱟᱝ ᱟᱹᱠᱤᱱᱟᱜ ᱢᱤᱫᱴᱟᱝ ᱤᱭᱟᱹ ᱛᱟᱦᱮᱸ ᱞᱮᱱᱟ, ᱠᱟᱴ ᱨᱮᱱᱟᱜ ᱥᱟᱭᱠᱮᱞ ᱠᱤᱱ ᱛᱮᱭᱟᱨ ᱞᱮᱫᱼᱟ᱾ ᱦᱮᱸ ᱪᱮ? ᱚᱱᱟ ᱦᱚᱸᱵᱚᱱ ᱵᱟᱲᱟᱭ ᱜᱮᱭᱟ᱾ ᱦᱳᱭ, ᱦᱳᱭ᱾ ᱟᱨ ᱟᱹᱠᱤᱱᱟᱜ ᱵᱚᱸᱜᱟ ᱢᱟᱵᱚᱱ ᱵᱟᱲᱟᱭ ᱜᱮ, ᱟᱹᱰᱤ ᱥᱩᱨ ᱥᱟᱺᱜᱤᱧ ᱫᱤᱱ ᱠᱤᱱ ᱵᱚᱸᱜᱟᱭᱮᱱᱟ᱾ ᱱᱚᱱᱫᱚᱞᱟᱞ᱾ ᱚᱱᱟ ᱫᱚ ᱱᱤᱛᱚᱜ ᱫᱚ ᱩᱱᱠᱤᱱ, ᱚᱱᱟ ᱫᱚᱠᱚ, ᱱᱚᱜᱼᱚ ᱱᱚᱣᱟ ᱰᱟᱣᱩᱴ ᱜᱮ ᱟᱹᱰᱤ ᱦᱚᱲ ᱢᱮᱱᱟᱜᱼᱟ ᱡᱮ ᱟᱡ ᱵᱟᱵᱟᱭ ᱛᱮᱭᱟᱨ ᱞᱮᱫᱼᱟ ᱥᱮ ᱜᱩᱨᱩ ᱜᱚᱢᱠᱮ, ᱢᱮᱱᱠᱷᱟᱱ ᱧᱩᱛᱩᱢ ᱫᱚ ᱜᱩᱨᱩ ᱜᱚᱢᱠᱮ ᱛᱟᱹᱠᱤᱱᱟᱜ ᱜᱮ ᱦᱩᱭ ᱞᱮᱱᱟ᱾ ᱪᱮᱠᱟᱛᱮ? ᱟᱯᱟᱛ ᱫᱚ ᱦᱩᱭ ᱫᱟᱲᱮᱭᱟᱜᱼᱟ ᱟᱡ ᱥᱟᱡᱮᱥᱚᱱ ᱮ ᱮᱢᱟᱭ ᱠᱟᱱᱟ᱾ ᱟᱯᱟᱛ ᱜᱮᱥᱮ ᱜᱤᱫᱽᱨᱟᱹ ᱫᱚ ᱥᱟᱵ ᱠᱟᱛᱮᱫ ᱮ ᱛᱤᱭᱟᱹᱜ ᱠᱟᱛᱮᱫ ᱮ ᱤᱭᱟᱹᱭᱟ, ᱦᱮᱸ, ᱪᱟᱪᱚᱭᱟᱭ᱾ ᱮᱱᱠᱷᱟᱱ ᱚᱱᱟᱜᱮ ᱟᱹᱰᱤ ᱦᱚᱲ ᱚᱱᱟ ᱠᱚ ᱢᱮᱱᱟ, ᱟᱹᱞᱤᱧ ᱦᱚᱸᱞᱤᱧ ᱟᱸᱡᱚᱢ ᱟᱠᱟᱫᱼᱟ᱾ ᱟᱫᱚ ᱚᱱᱮ ᱚᱱᱠᱟ ᱜᱩᱨᱩ ᱜᱚᱢᱠᱮ ᱛᱟᱹᱠᱤᱱ ᱟᱹᱰᱤ, ᱪᱮᱫ ᱠᱚ ᱢᱮᱱᱟ, ᱱᱤᱛᱚᱜ ᱡᱟᱦᱟᱸ ᱟᱵᱚ ᱥᱟᱢᱟᱝ ᱨᱮᱠᱤᱱ ᱟᱹᱜᱩ ᱟᱠᱟᱫ ᱚᱞ ᱪᱤᱠᱤ ᱨᱮᱱᱟᱜ ᱡᱟᱦᱟᱸ, ᱚᱱᱟ ᱟᱹᱠᱤᱱ ᱢᱟᱹᱠᱤᱱ ᱡᱚ ᱠᱟᱛᱮ ᱵᱤᱞᱤ ᱟᱠᱟᱱᱟ, ᱢᱮᱱᱠᱷᱟᱱ ᱱᱤᱛᱚᱜ ᱚᱱᱟ ᱟᱵᱚ ᱟᱛᱟᱝ ᱞᱟᱹᱜᱤᱫ, ᱜᱚᱫ ᱠᱟᱛᱮ ᱦᱟᱢᱮᱴ ᱞᱟᱹᱜᱤᱫ, ᱚᱱᱟ ᱟᱵᱚ ᱪᱤᱠᱟ ᱵᱚᱱ ᱨᱤᱠᱟᱹᱭᱟ? ᱚᱸᱰᱮ ᱫᱷᱟᱹᱵᱤᱡ ᱥᱮᱴᱮᱨ ᱟᱠᱟᱱᱟ, ᱥᱮ ᱵᱟᱝᱟ? ᱱᱤᱛᱚᱜ ᱡᱩᱫᱤ ᱡᱷᱟᱲᱠᱷᱚᱸᱰ ᱥᱚᱨᱠᱟᱨ, ᱚᱱᱠᱟ ᱢᱟ ᱟᱵᱚᱭᱤᱡ ᱠᱟᱱ ᱜᱮᱭᱟᱭ, ᱡᱩᱫᱤ ᱪᱟᱦᱟᱣᱟᱭ ᱥᱟᱱᱛᱷᱟᱞᱤ ᱨᱮᱱᱟᱜ ᱤᱭᱟᱹᱛᱮ, ᱢᱟᱱᱮ ᱴᱤᱪᱟᱨ, ᱢᱟᱪᱮᱫ ᱧᱩᱛᱩᱢ ᱡᱟᱦᱟᱸ ᱵᱚᱱ ᱥᱟᱹᱛ ᱠᱮᱜᱼᱟ, ᱢᱟᱪᱮᱫ ᱨᱮᱱᱟᱜ ᱜᱚᱴᱟᱭ ᱤᱭᱟᱹ ᱫᱟᱲᱮᱭᱟᱠᱚᱣᱟ, ᱡᱩᱫᱤ ᱪᱟᱦᱟᱣ ᱠᱷᱟᱱᱮ᱾ ᱟᱫᱚ ᱢᱚᱱᱛᱨᱤ ᱛᱟᱹᱠᱤᱱ ᱠᱤᱱ ᱦᱤᱡᱩᱜ ᱠᱟᱱ ᱜᱮᱭᱟ, ᱚᱱᱟ ᱢᱟ ᱱᱟᱦᱟᱜ ᱠᱤᱱ, ᱩᱱᱠᱤᱱ ᱢᱟᱠᱤᱱ ᱥᱚᱫᱚᱨ ᱜᱮᱭᱟ, ᱩᱱᱠᱤᱱ ᱴᱷᱮᱱ ᱦᱚᱸ ᱱᱟᱦᱟᱜ ᱥᱚᱫᱚᱨ ᱟᱠᱟᱱ ᱜᱮᱭᱟ, ᱟᱨ ᱦᱟᱱᱠᱤᱱ ᱴᱷᱮᱱ ᱦᱚᱸ᱾ ᱚᱠᱚᱭ? ᱟᱵᱚᱭᱤᱡ ᱦᱮᱢᱚᱱᱛ ᱥᱚᱨᱮᱱ᱾ ᱦᱳᱭ᱾ ᱟᱨᱚ ᱢᱤᱫ ᱠᱟᱛᱷᱟ ᱞᱤᱧ ᱢᱮᱱᱟ ᱡᱮ ᱜᱩᱨᱩ ᱜᱚᱢᱠᱮ ᱛᱟᱹᱠᱤᱱ ᱛᱟᱲᱟᱢ ᱛᱟᱲᱟᱢ ᱛᱮᱠᱤᱱ ᱞᱟᱦᱟᱭᱮᱱᱟ᱾ ᱤᱱᱟᱹ ᱯᱚᱨᱮ ᱩᱱᱠᱤᱱ ᱫᱚ ᱚᱱᱠᱟ ᱢᱟ ᱩᱱᱠᱤᱱᱟᱜ ᱞᱤᱞᱟ ᱢᱟᱱᱮ ᱟᱹᱰᱤ ᱛᱮᱫ ᱢᱮᱱᱟᱜᱼᱟ, ᱢᱮᱱᱠᱷᱟᱱ ᱛᱤᱱᱟᱹᱜ ᱵᱤᱱ ᱞᱟᱹᱭᱟ? ᱟᱹᱰᱤ ᱟᱭᱢᱟ ᱢᱮᱱᱟᱜᱼᱟ, ᱢᱟᱱᱮ ᱞᱟᱹᱭ ᱞᱟᱹᱭ ᱛᱮ ᱮᱠᱫᱚᱢ ᱢᱟᱱᱮ ᱜᱚᱴᱟ ᱫᱤᱱ ᱩᱛᱟᱹᱨᱚᱜᱼᱟ ᱥᱮ ᱧᱤᱫᱟᱹ ᱩᱛᱟᱹᱨᱚᱜᱼᱟ, ᱵᱟᱭ ᱪᱟᱵᱟᱜᱼᱟ᱾ ᱟᱫᱚ ᱩᱱᱠᱤᱱ ᱫᱚ ᱛᱤᱱᱟᱹᱜ ᱨᱮᱠᱤᱱ ᱵᱚᱸᱜᱟᱭᱮᱱᱟ? 1/2/1982 ᱨᱮ᱾ ᱜᱩᱨᱩ ᱜᱚᱢᱠᱮ ᱛᱟᱹᱠᱤᱱ ᱢᱤᱫ ᱠᱟᱛᱷᱟ ᱠᱤᱱ ᱞᱟᱹᱭ ᱦᱚᱴᱚ ᱞᱟᱜᱼᱟ, ᱡᱟᱦᱟᱸ ᱞᱮᱠᱟ ᱟᱵᱚ ᱠᱚ ᱡᱟᱦᱟᱸ ᱠᱚ ᱥᱮᱫ ᱵᱚᱱ ᱪᱟᱞᱟᱜᱼᱟ, ᱵᱟᱡᱟᱨ ᱠᱚᱨᱮ ᱮᱢᱟᱱ ᱠᱚᱨᱮ ᱟᱵᱚ ᱠᱚ ᱧᱟᱯᱟᱢ ᱟᱵᱚᱱ ᱥᱮ, ᱟᱵᱚ ᱥᱟᱱᱛᱟᱲ ᱠᱟᱱᱟ ᱵᱚᱱ, ᱦᱮᱸ, ᱟᱹᱫᱤᱵᱟᱹᱥᱤ ᱠᱟᱱᱟ ᱵᱚᱱ᱾ ᱥᱟᱱᱛᱟᱲ ᱫᱚ, ᱥᱟᱱᱛᱟᱲ ᱢᱮᱱ ᱞᱮᱠᱷᱟᱱ ᱫᱚ ᱥᱟᱱᱛᱟᱲ ᱥᱚᱢᱚᱭ ᱦᱩᱭᱩᱜ ᱠᱟᱱᱟ, ᱟᱹᱫᱤᱵᱟᱹᱥᱤ ᱠᱷᱟᱱ ᱫᱚ ᱯᱩᱨᱟᱹ ᱚᱱᱮ ᱞᱤᱧ ᱢᱮᱱ ᱠᱮᱫ ᱞᱮᱠᱟ᱾ ᱟᱫᱚ ᱵᱚᱱ ᱧᱟᱯᱟᱢ ᱠᱷᱟᱱ ᱫᱚ ᱟᱵᱚᱣᱟᱜ ᱤᱭᱟᱹ ᱛᱮᱫᱚ ᱵᱚᱱ ᱞᱟᱡᱟᱜᱼᱟ, ᱟᱵᱚ ᱫᱚ ᱯᱟᱞᱮ ᱨᱚᱲ᱾ ᱦᱮᱸ, ᱫᱤᱠᱩ ᱠᱚ ᱜᱟᱡᱟᱲ ᱨᱮ ᱪᱮᱫ ᱪᱚᱭ ᱢᱤᱛᱟᱹᱧᱟ, ᱟᱹᱰᱤ ᱱᱤᱪ ᱡᱟᱹᱛᱮ ᱢᱤᱛᱟᱹᱧᱟ, ᱥᱮ ᱪᱤᱞᱤ ᱠᱟᱱᱟᱭ, ᱡᱚᱝᱞᱤ ᱠᱟᱱᱟᱭ, ᱮᱢᱟᱱ ᱠᱟᱱᱟᱭ᱾ ᱢᱮᱱᱠᱷᱟᱱ ᱚᱱᱟ ᱫᱚ ᱟᱵᱚ ᱪᱮᱛᱟᱱ ᱨᱮ ᱚᱱᱟ ᱵᱚᱱ ᱩᱭᱦᱟᱹᱨᱮᱜᱼᱟ᱾ ᱵᱟᱠᱷᱟᱱ ᱚᱱᱟ ᱫᱚ ᱡᱟᱦᱟᱸ ᱞᱮᱠᱟ ᱤᱭᱟᱹ ᱠᱚᱠᱚ, ᱵᱤᱦᱟᱨᱤ ᱠᱚᱠᱚ ᱧᱟᱯᱟᱢᱟ ᱟᱠᱚ ᱟᱠᱚ ᱠᱟᱛᱷᱟ ᱛᱮᱜᱮ ᱠᱚ ᱜᱟᱞᱢᱟᱨᱟᱜᱼᱟ, ᱥᱮ ᱵᱟᱝ? ᱡᱩᱫᱤ ᱡᱟᱦᱟᱸᱭ ᱩᱲᱤᱥᱥᱟ ᱤᱡ ᱮ ᱦᱮᱡ ᱟᱠᱟᱱᱟ, ᱩᱲᱤᱭᱟᱹ ᱛᱮᱠᱚ ᱜᱟᱞᱢᱟᱨᱟᱜᱼᱟ᱾ ᱦᱟᱱᱛᱮ ᱡᱩᱫᱤ ᱟᱱᱫᱷᱨᱟ ᱥᱮᱫ ᱪᱟᱞᱟᱣ ᱟᱠᱟᱱᱟᱭ, ᱚᱱᱛᱮ ᱢᱟᱞᱭᱟᱞᱟᱢ ᱮᱢᱟᱱ ᱛᱮᱢᱟᱱ ᱛᱮᱞᱜᱩ ᱯᱷᱮᱞᱜᱩ ᱠᱚᱛᱮ ᱠᱚ ᱜᱟᱞᱢᱟᱨᱟᱣᱟ ᱩᱱᱠᱩ᱾ ᱢᱮᱱᱠᱷᱟᱱ ᱟᱵᱚ ᱫᱚᱵᱚᱱ ᱞᱟᱡᱟᱜᱼᱟ᱾ ᱞᱟᱡᱟᱣ ᱢᱟ ᱵᱟᱝ ᱫᱚᱨᱠᱟᱨ᱾ ᱟᱪᱪᱷᱟ, ᱟᱨᱦᱚᱸ ᱢᱤᱫᱴᱟᱝ ᱢᱮᱱᱟᱜᱼᱟ, ᱟᱹᱰᱤ ᱦᱚᱲ ᱱᱚᱝᱠᱟ ᱢᱮᱱᱟᱜ ᱠᱚᱣᱟ, ᱟᱸᱫᱷᱟ ᱯᱟᱹᱛᱭᱟᱹᱣ, ᱭᱟᱱᱤ ᱠᱤ ᱪᱮᱫ ᱞᱤᱧ ᱢᱮᱱᱟ, ᱱᱚᱣᱟ ᱠᱚ ᱩᱭᱦᱟᱹᱨᱟ ᱡᱮ ᱟᱵᱚ ᱱᱚᱣᱟ ᱚᱞ ᱪᱤᱠᱤ ᱵᱚᱱ ᱪᱮᱫᱚᱜ ᱠᱟᱱᱟ, ᱱᱚᱣᱟᱛᱮ ᱱᱚᱠᱨᱤ ᱫᱚ ᱵᱟᱭ ᱧᱟᱢᱚᱜᱼᱟ᱾ ᱮᱱᱠᱷᱟᱱ ᱡᱟᱦᱟᱸᱭ ᱡᱩᱫᱤ ᱢᱮᱛᱟᱢ ᱠᱟᱱᱟ ᱱᱚᱣᱟ ᱯᱟᱲᱦᱟᱣ ᱠᱟᱛᱮ ᱱᱚᱠᱨᱤ ᱵᱟᱭ ᱧᱟᱢᱚᱜ ᱠᱟᱱᱟ, ᱮᱱᱠᱷᱟᱱ ᱩᱱᱤ ᱴᱷᱮᱱ ᱱᱚᱣᱟ ᱠᱩᱠᱞᱤᱢ ᱫᱚᱦᱚ ᱫᱟᱲᱮᱭᱟᱜᱼᱟ ᱡᱮ ᱤᱧ ᱞᱟᱹᱭᱟᱹᱧ ᱢᱮ, ᱚᱠᱟ ᱪᱤᱠᱤ ᱛᱤᱧ ᱯᱟᱲᱦᱟᱣ ᱞᱮᱱᱠᱷᱟᱱ ᱱᱚᱠᱨᱤ ᱤᱧ ᱞᱟᱹᱜᱤᱫ ᱫᱚ ᱫᱚᱲᱚᱢ ᱛᱟᱦᱮᱱᱟ? ᱦᱮᱸ? ᱚᱱᱟ ᱢᱟ ᱵᱟᱭ ᱢᱮᱱ ᱫᱟᱲᱮᱭᱟᱜᱼᱟ᱾ ᱚᱠᱟ ᱪᱤᱠᱤ ᱨᱮ ᱦᱚᱸ ᱚᱱᱟ ᱵᱟᱹᱱᱩᱜ ᱟᱹᱱᱤᱡ ᱡᱮ ᱚᱱᱟᱧ ᱯᱟᱲᱦᱟᱣ ᱞᱮᱱᱠᱷᱟᱱ ᱚᱱᱟ ᱱᱚᱠᱨᱤ ᱠᱟᱛᱮ ᱤᱧᱟᱹᱜ ᱫᱚᱲᱚᱢ ᱢᱮᱱᱟᱜᱼᱟ᱾ ᱠᱟᱛᱷᱟ ᱠᱟᱱᱟ ᱥᱮ? ᱢᱮᱱᱠᱷᱟᱱ ᱟᱹᱰᱤ ᱦᱚᱲ ᱟᱨᱦᱚᱸ ᱢᱤᱫᱴᱟᱝ ᱱᱤᱛᱚᱜ ᱟᱹᱰᱤ ᱦᱚᱲᱟᱜ ᱯᱟᱹᱛᱭᱟᱹᱣ ᱢᱮᱱᱟᱜᱼᱟ, ᱵᱟᱹᱱᱩᱜ ᱟᱹᱱᱤᱡ᱾ ᱢᱮᱱᱟᱠᱚ, ᱟᱵᱚ ᱱᱚᱣᱟ ᱡᱟᱦᱟᱸ ᱟᱥᱮᱠᱟ ᱪᱟᱞᱟᱣᱮᱫ ᱜᱮᱭᱟ ᱵᱚᱱ, ᱟᱵᱚ ᱡᱩᱫᱤ ᱥᱟᱨᱴᱤᱯᱷᱟᱭᱟᱭ, ᱡᱟᱦᱟᱸ ᱨᱮ ᱮᱯᱞᱟᱭᱟᱭ, ᱡᱟᱦᱟᱸ ᱤᱭᱟᱹ ᱱᱚᱠᱨᱤ ᱞᱟᱹᱜᱤᱫ ᱛᱮ, ᱢᱮᱱᱟᱠᱚ ᱵᱟᱭ ᱜᱟᱱᱚᱜᱼᱟ᱾ ᱥᱟᱱᱛᱷᱟᱞᱤ ᱤᱭᱟᱹ ᱫᱚ ᱮᱞᱟᱣ ᱵᱟᱹᱱᱩᱜ ᱟᱹᱱᱤᱡ᱾ ᱜᱮᱡᱮᱴᱮᱰ ᱚᱯᱷᱤᱥᱟᱨ ᱴᱷᱮᱱᱮ ᱪᱟᱞᱟᱜᱼᱟ, ᱚᱠᱟ ᱥᱠᱩᱞ ᱠᱚᱞᱮᱡᱽ ᱨᱮ ᱩᱱᱠᱩ ᱥᱮᱬᱟ ᱥᱮᱬᱟ ᱩᱱᱠᱩ ᱠᱚ ᱥᱟᱨᱴᱤᱯᱷᱟᱭᱟ, ᱛᱚᱵᱮ ᱮᱱᱟᱝ ᱱᱚᱠᱨᱤ ᱞᱟᱹᱜᱤᱫ ᱛᱮᱫᱚ ᱮᱯᱞᱟᱭ ᱜᱟᱱᱚᱜᱼᱟ᱾ ᱢᱮᱱᱠᱷᱟᱱ ᱟᱹᱞᱤᱧ ᱞᱤᱧ ᱢᱮᱱᱟ, ᱱᱤᱛᱚᱜ ᱫᱷᱟᱹᱵᱤᱡ ᱛᱮ ᱟᱹᱞᱤᱧ ᱡᱚᱠᱷᱚᱱ ᱮᱡᱩᱠᱮᱥᱚᱱ ᱪᱮᱭᱟᱨᱢᱮᱱ ᱞᱤᱧ ᱛᱟᱦᱮᱸ ᱞᱮᱱᱟ ᱡᱷᱟᱲᱠᱷᱚᱸᱰ ᱟᱥᱮᱠᱟ ᱨᱮ ᱢᱟᱲᱟᱝ ᱥᱮᱫᱟᱜ, ᱱᱟᱣᱟ ᱱᱟᱣᱟ, ᱩᱱ ᱥᱚᱢᱚᱭ ᱵᱟᱨᱭᱟ ᱠᱚᱲᱟ ᱠᱤᱱ ᱦᱮᱡ ᱞᱮᱱᱟ ᱟᱹᱞᱤᱧ ᱴᱷᱮᱱ᱾ ᱢᱤᱫᱴᱟᱝ ᱠᱚᱲᱟ ᱫᱚ ᱨᱮᱞᱣᱮ ᱨᱮ ᱮᱯᱞᱟᱭ ᱞᱟᱹᱜᱤᱫ ᱟᱨ ᱢᱤᱫᱴᱟᱝ ᱠᱚᱲᱟ ᱫᱚ ᱯᱩᱞᱤᱥ ᱨᱮ᱾ ᱟᱨ ᱩᱱ ᱡᱚᱠᱷᱚᱱ ᱟᱹᱞᱤᱧᱟᱜ ᱥᱤᱥᱴᱮᱢ ᱨᱮᱱᱟᱜ ᱜᱮ ᱩᱱᱟᱹᱜ ᱫᱟᱲᱮ ᱢᱮᱱᱟᱜᱼᱟ, ᱮᱡᱩᱠᱮᱥᱚᱱ ᱪᱮᱭᱟᱨᱢᱮᱱᱟᱜ ᱡᱷᱟᱲᱠᱷᱚᱸᱰ ᱟᱥᱮᱠᱟ ᱨᱮᱱᱟᱜ ᱡᱟᱦᱟᱸ ᱨᱮᱡᱤᱥᱴᱨᱮᱥᱚᱱ ᱱᱟᱢᱵᱟᱨ ᱵᱤᱦᱟᱨ ᱨᱮ ᱛᱟᱦᱮᱸ ᱞᱮᱱᱟ ᱛᱚ, ᱩᱱ ᱡᱚᱠᱷᱚᱱ ᱜᱮ ᱟᱹᱞᱤᱧ ᱫᱚ ᱱᱟᱣᱟ ᱱᱟᱣᱟ ᱞᱤᱧ ᱧᱮᱞᱟ 66, 67᱾ ᱤᱱᱟᱹ ᱯᱚᱨᱮ ᱜᱮᱥᱮ ᱱᱤᱛᱚᱜᱟᱜ ᱱᱚᱣᱟ ᱡᱷᱟᱲᱠᱷᱚᱸᱰ ᱨᱮ ᱤᱭᱟᱹ ᱟᱠᱟᱱᱟ, ᱦᱮᱸ? ᱛᱤᱱᱟᱹᱜ? 798, ᱦᱮᱸ? 2007-8᱾ 798 ᱠᱟᱱᱟ᱾ ᱚᱱᱟ ᱡᱷᱟᱲᱠᱷᱚᱸᱰ ᱨᱮᱱᱟᱜ ᱠᱟᱱᱟ 798/66-67᱾ ᱟᱫᱚ ᱟᱨ ᱚᱱᱟ ᱨᱮᱱᱟᱜ ᱢᱟ 33 ᱢᱮᱱᱟᱜᱼᱟ ᱛᱚ, ᱤᱭᱟᱹᱛᱮ ᱥᱤᱨᱤᱭᱟᱞ ᱱᱟᱜ ᱢᱟᱲᱟᱝ ᱟᱜ᱾ ᱟᱫᱚ ᱚᱱᱮ ᱞᱤᱧ ᱢᱮᱱ ᱠᱮᱫ, ᱟᱹᱞᱤᱧ ᱩᱱ ᱡᱚᱠᱷᱟᱱ ᱟᱹᱞᱤᱧ ᱩᱱᱠᱤᱱ ᱠᱚᱲᱟ ᱞᱤᱧ ᱥᱟᱨᱴᱤᱯᱷᱟᱭᱟᱫ ᱠᱤᱱ ᱛᱟᱦᱮᱸᱫ, ᱟᱨ ᱩᱱᱠᱤᱱ ᱠᱚᱲᱟ ᱱᱤᱛᱚᱜ ᱠᱤᱱ ᱪᱟᱹᱠᱨᱤᱭᱮᱫᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱥᱩᱥᱤᱞ ᱠᱩᱢᱟᱨ ᱢᱩᱨᱢᱩ, ᱪᱮᱱᱱᱟᱭ ᱨᱮᱠᱤᱱ ᱠᱟᱹᱢᱤ ᱠᱟᱱᱟ ᱨᱮᱞᱣᱮ᱾ ᱟᱨ ᱢᱤᱫᱴᱟᱝ ᱡᱟᱦᱟᱸᱭ ᱡᱷᱟᱲᱠᱷᱚᱸᱰ ᱯᱩᱞᱤᱥ ᱨᱮ ᱠᱟᱹᱢᱤ ᱠᱟᱱᱟ, ᱜᱚᱢᱮᱥᱥᱚᱨ ᱦᱮᱢᱵᱨᱚᱢ, ᱡᱷᱟᱲᱠᱷᱚᱸᱰ ᱯᱩᱞᱤᱥ ᱨᱮ ᱠᱟᱹᱢᱤ ᱠᱟᱱᱟ᱾ ᱩᱱᱠᱤᱱᱟᱜ ᱤᱭᱟᱹ ᱞᱟᱹᱜᱤᱫ ᱛᱮ ᱡᱟᱦᱟᱸ ᱡᱩᱫᱤ ᱱᱚᱠᱨᱤ ᱦᱩᱭᱩᱜᱼᱟ ᱥᱮ, ᱚᱱᱟ ᱵᱷᱮᱨᱤᱯᱷᱟᱭ ᱞᱟᱹᱜᱤᱫ ᱛᱮ ᱦᱤᱡᱩᱜᱼᱟ᱾ ᱵᱷᱮᱨᱤᱯᱷᱟᱭ ᱞᱟᱹᱜᱤᱫ ᱛᱮ ᱱᱚᱰᱮ ᱦᱮᱡ ᱮᱱᱟ, ᱱᱚᱣᱟ ᱛᱷᱟᱱᱟ ᱦᱮᱡ ᱮᱱᱟ, ᱱᱚᱣᱟ ᱥᱩᱱᱫᱚᱨᱱᱚᱜᱚᱨ ᱛᱷᱟᱱᱟ ᱠᱟᱱᱟ ᱛᱟᱹᱠᱤᱱ᱾ ᱚᱸᱰᱮ ᱠᱷᱚᱱ ᱱᱚᱰᱮ ᱟᱵᱚ ᱵᱟᱵᱚᱱ ᱵᱟᱲᱟᱭ ᱜᱮᱭᱟᱵᱚᱱ ᱯᱟᱞᱮ, ᱨᱚᱲᱤᱭᱟ ᱥᱚᱨᱮᱱ ᱡᱟᱦᱟᱸ ᱱᱚᱰᱮ ᱦᱮᱡ ᱵᱟᱲᱟᱜ ᱜᱮᱭᱟ ᱠᱤᱱ ᱥᱮ, ᱩᱱᱠᱤᱱ ᱴᱷᱮᱱ ᱦᱮᱡ ᱞᱮᱱᱟ, ᱩᱱᱠᱤᱱ ᱟᱹᱞᱤᱧ ᱠᱤᱱ ᱦᱚᱦᱚᱣᱟᱫ ᱞᱤᱧᱟ, "ᱮ ᱵᱟᱹᱵᱩ, ᱦᱤᱡᱩᱜ ᱢᱮᱥᱮ ᱠᱟᱹᱡ, ᱟᱹᱰᱤ ᱵᱷᱮᱜᱟᱨ ᱪᱮᱫ ᱠᱚᱢ ᱠᱟᱹᱢᱤ ᱟᱠᱟᱫᱼᱟ, ᱥᱮᱴᱮᱨ ᱟᱠᱟᱱ ᱫᱚ?" ᱮᱱᱠᱷᱟᱱ ᱪᱟᱞᱟᱣ ᱥᱮ ᱚᱸᱰᱮ ᱠᱚ ᱦᱚᱦᱚ ᱟᱠᱟᱫᱼᱟ ᱛᱷᱟᱱᱟ ᱛᱮ᱾ ᱮᱱᱠᱷᱟᱱ ᱵᱚᱛᱚᱨ, ᱪᱮᱫ ᱵᱤᱱ ᱠᱟᱹᱢᱤ ᱟᱠᱟᱫᱼᱟ? ᱤᱧ ᱢᱟ ᱡᱟᱦᱟᱱᱟᱜ ᱵᱟᱹᱧ ᱜᱩᱱᱟᱹ ᱟᱠᱟᱫᱼᱟ᱾ ᱵᱚᱛᱚᱨ ᱦᱚᱸᱵᱤᱱ ᱵᱩᱡᱷᱟᱹᱣᱟ ᱴᱟᱴᱠᱟ, ᱵᱟᱝᱟ? ᱦᱮᱸ? ᱛᱷᱟᱱᱟ ᱠᱟᱛᱷᱟ ᱠᱟᱱᱟ ᱛᱚ, ᱚᱸᱰᱮ ᱫᱚ ᱛᱷᱟ ᱟᱨ ᱵᱟᱠᱷᱟᱱ ᱱᱟ᱾ ᱦᱮᱸ? ᱦᱳᱭ, ᱚᱱᱠᱟ ᱜᱮ᱾ ᱮᱢᱟᱭ ᱠᱷᱟᱱ ᱫᱚ ᱴᱷᱤᱠ ᱜᱮᱭᱟ, ᱢᱟᱲᱟᱝ ᱫᱚ ᱢᱮᱱᱟ ᱱᱟ ᱱᱟ, ᱟᱨ ᱛᱟᱭᱚᱢ ᱫᱚ ᱮᱢᱟᱛᱮ ᱠᱷᱟᱱ ᱦᱚᱸ ᱪᱟᱞᱟᱜ ᱢᱮ᱾ ᱟᱫᱚ ᱮᱱᱠᱷᱟᱱ ᱪᱟᱞᱟᱣ ᱮᱱᱟᱞᱤᱧ᱾ ᱪᱟᱞᱟᱣ ᱠᱟᱛᱮ ᱛᱟᱭᱚᱢ ᱠᱚ ᱠᱩᱞᱤ ᱠᱮᱫ ᱞᱤᱧᱟ ᱡᱮ, "ᱟᱢ ᱫᱚ ᱡᱟᱦᱟᱸᱭᱮᱢ ᱤᱭᱟᱹ ᱞᱟᱜᱼᱟ ᱱᱚᱝᱠᱟᱱ ᱧᱩᱛᱩᱢᱟᱱᱤᱡ?" ᱢᱟᱲᱟᱝ ᱫᱚ ᱦᱮᱡ ᱞᱮᱱᱟ ᱤᱭᱟᱹ, ᱵᱟᱱᱟᱨ ᱢᱤᱫ ᱫᱷᱟᱣ ᱫᱷᱟᱨᱟ ᱛᱮᱜᱮ ᱥᱮᱴᱮᱨ ᱞᱮᱱᱟ᱾ ᱢᱟᱲᱟᱝ ᱫᱚ ᱪᱮᱱᱱᱟᱭ ᱵᱟᱞᱟ ᱥᱮᱴᱮᱨ ᱞᱮᱱᱟ, ᱤᱱᱟᱹ ᱯᱚᱨᱮ ᱡᱷᱟᱲᱠᱷᱚᱸᱰ ᱯᱩᱞᱤᱥ ᱵᱟᱞᱟ, ᱵᱟᱱᱟᱨ ᱜᱮ ᱢᱤᱫ ᱫᱷᱟᱣ ᱫᱷᱟᱨᱟ ᱛᱮᱜᱮ, ᱛᱟᱭᱚᱢ ᱢᱟᱲᱟᱝ᱾ ᱟᱫᱚ ᱢᱮᱱᱫᱟᱹᱧ, ᱦᱳᱭ, ᱡᱩᱫᱤ ᱵᱟᱲᱟᱭ ᱥᱟᱱᱟ ᱯᱮᱭᱟ, ᱪᱟᱹᱠᱩᱞᱤᱭᱟᱹ ᱪᱟᱞᱟᱜ ᱯᱮ, ᱦᱮᱰ ᱚᱯᱷᱤᱥ ᱪᱟᱹᱠᱩᱞᱤᱭᱟᱹ, ᱚᱸᱰᱮᱱᱟᱜ ᱜᱮ ᱱᱚᱰᱮ ᱴᱨᱟᱱᱥᱯᱷᱟᱨ ᱠᱟᱛᱮ ᱜᱷᱟᱴᱥᱤᱞᱟᱹ ᱟᱹᱜᱩ ᱞᱮᱱᱟ᱾ ᱟᱨ ᱜᱷᱟᱴᱥᱤᱞᱟᱹ ᱢᱟᱱᱮ ᱯᱩᱨᱟᱹ ᱢᱤᱫᱩᱱ, ᱢᱟᱱᱮ ᱟᱹᱰᱤ ᱥᱟᱸᱜᱮ ᱦᱚᱲ ᱡᱟᱨᱣᱟ ᱠᱟᱛᱮ ᱜᱮ ᱱᱟᱦᱟᱜ, ᱟᱨ ᱚᱱᱟ ᱜᱮ ᱱᱟᱦᱟᱜ ᱱᱚᱰᱮ ᱟᱹᱜᱩ ᱞᱮᱱᱟ᱾ ᱟᱫᱚ ᱚᱱᱟ ᱨᱮ ᱤᱧ ᱱᱩᱭ ᱠᱟᱹᱱᱟᱹᱧ ᱟᱨ ᱤᱧ ᱜᱤᱧ ᱠᱚᱨᱟᱣ ᱞᱟᱜᱼᱟ᱾ ᱢᱟ ᱱᱚᱣᱟ ᱨᱮᱱᱟᱜ ᱡᱩᱫᱤ ᱢᱟᱱᱱᱚᱛᱟ ᱵᱟᱹᱱᱩᱜ ᱟᱹᱱᱤᱡ, ᱮᱱᱠᱷᱟᱱ ᱢᱟ ᱤᱭᱟᱹ ᱵᱟᱭ ᱜᱟᱱᱚᱜᱼᱟ, ᱩᱱᱠᱤᱱ ᱱᱚᱠᱨᱤ ᱪᱟᱵᱟ ᱩᱛᱟᱹᱨᱚᱜᱼᱟ, ᱵᱟᱭ ᱦᱩᱭᱩᱜᱼᱟ᱾ ᱟᱫᱚ ᱩᱱᱠᱤᱱᱟᱜ ᱦᱩᱭ ᱟᱠᱟᱱᱟ᱾ ᱟᱨ ᱚᱱᱠᱟᱧ ᱢᱮᱱᱟ, ᱠᱩᱨᱩᱢᱩᱴᱩ ᱵᱚᱱ ᱪᱷᱩᱴᱟᱹᱜ ᱢᱟ ᱟᱵᱚ᱾ ᱟᱨ ᱡᱮᱛᱮ ᱦᱚᱲ ᱵᱚᱱ ᱩᱭᱦᱟᱹᱨ ᱢᱟ ᱡᱮᱢᱚᱱ ᱱᱚᱝᱠᱟ ᱜᱮ ᱵᱮᱥ ᱠᱟᱹᱢᱤ ᱵᱚᱱ ᱠᱟᱹᱢᱤ ᱢᱟ᱾ ᱟᱨ ᱪᱮᱫ ᱤᱧ ᱢᱮᱱᱟ ᱟᱹᱞᱤᱧ? ᱢᱟᱥᱮ ᱟᱨᱦᱚᱸ ᱡᱟᱦᱟᱸᱭ ᱠᱚ ᱡᱟᱦᱟᱱᱟᱜ ᱠᱚ ᱡᱩᱫᱤ ᱵᱚᱱ ᱢᱮᱱ ᱥᱟᱱᱟᱭᱮᱫ ᱵᱚᱱᱟ, ᱚᱱᱠᱟ ᱤᱫᱤ ᱠᱟᱛᱮ ᱠᱩᱞᱤ ᱥᱟᱱᱟᱭᱮᱫ ᱵᱚᱱᱟ᱾ ᱟᱪᱪᱷᱟ ᱜᱚᱢᱠᱮ, ᱟᱹᱞᱤᱧ ᱯᱟᱦᱴᱟ ᱥᱮᱫ ᱠᱷᱚᱱ ᱵᱩᱨᱫᱷᱚᱢᱟᱱ